ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱠᱠᱷᱤᱱ ᱵᱟᱸᱠᱩᱲᱟ ᱚᱱᱚᱞᱤᱭᱟᱹ ᱜᱟᱶᱛᱟ ᱯᱟᱦᱴᱟ ᱠᱷᱚᱱ ᱱᱚᱣᱟ ᱨᱟᱱᱤᱵᱟᱸᱫᱷ ᱨᱮᱱᱟᱜ ᱛᱟᱞᱜᱚᱲᱟ ᱨᱮ ᱡᱟᱦᱟᱸ ᱡᱮᱜᱮᱛ ᱡᱟᱠᱟᱛ ᱜᱚ ᱯᱟᱹᱨᱥᱤ ᱢᱟᱦᱟ ᱢᱟᱯᱱᱟᱣ ᱟᱠᱷᱲᱟ ᱥᱟᱯᱲᱟᱣ ᱞᱮᱱᱟ, ᱚᱱᱟ ᱨᱮᱱᱟᱜ ᱜᱮ ᱱᱤᱛᱚᱜ ᱫᱚ ᱚᱱᱚᱬᱦᱮ ᱚᱬᱦᱮ ᱟᱠᱷᱲᱟ, ᱚᱱᱟ ᱚᱱᱚᱬᱦᱮ ᱟᱠᱷᱲᱟ ᱨᱮᱜᱮ ᱦᱮᱡ ᱥᱮᱴᱮᱨ ᱦᱩᱭ ᱟᱠᱟᱱᱟ᱾ ᱚᱱᱟᱨᱮ ᱧᱩᱢ ᱩᱨᱩᱢ ᱚᱱᱚᱬᱦᱤᱭᱟᱹ ᱠᱚ ᱟᱠᱚᱣᱟᱜ ᱚᱱᱚᱬᱦᱮ ᱠᱚᱠᱚ ᱞᱟᱹᱭ ᱥᱚᱫᱚᱨᱟ᱾ ᱢᱟ ᱮᱱᱠᱷᱟᱱ ᱥᱟᱱᱟᱢ ᱠᱚᱜᱮ ᱧᱮᱞ ᱛᱟᱠᱚ ᱯᱮ, ᱟᱸᱡᱚᱢ ᱛᱟᱠᱚ ᱯᱮ ᱟᱨ ᱥᱟᱶᱛᱮ ᱛᱟᱦᱮᱱ ᱛᱟᱵᱚᱱ ᱯᱮ᱾ ᱦᱩᱞ, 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 ᱮᱦᱚᱵ ᱮᱱᱟ ᱦᱩᱞ᱾ ᱡᱷᱚᱛᱚᱢ ᱪᱚᱢᱠᱟᱣ ᱠᱟᱛᱮ ᱠᱚ ᱧᱮᱞ ᱥᱟᱱᱛᱟᱲ ᱦᱩᱞ᱾ ᱜᱚᱴᱟ ᱯᱟᱠᱟᱲ ᱡᱩᱞᱩᱜ ᱨᱟᱹᱜᱤ ᱥᱮᱸᱜᱮᱞ, ᱮᱵᱷᱮᱱ ᱱᱟᱠᱚ ᱫᱤᱥᱩᱣᱟᱹ ᱦᱟᱲᱟᱢ ᱯᱚᱦᱟᱞ᱾ ᱵᱷᱚᱜᱽᱱᱟᱰᱤ ᱵᱩᱨᱩ ᱛᱟᱯᱚᱞ ᱫᱟᱨᱮ ᱦᱮᱢᱟᱞ, ᱠᱤᱨᱤᱭᱟᱹ ᱠᱚ ᱟᱛᱟᱝ, ᱟᱫᱚ ᱵᱟᱵᱚ ᱡᱚᱢ ᱫᱟᱞ, ᱡᱩᱢᱤᱫ ᱠᱟᱛᱮ ᱫᱮᱵᱚᱱ ᱩᱞ᱾ ᱥᱟᱠᱣᱟ ᱛᱩᱨᱩᱨᱩᱞ, ᱴᱟᱢᱟᱠ ᱜᱟᱦᱩᱞ ᱜᱟᱦᱩᱞ, ᱥᱟᱭ ᱥᱮᱨᱢᱟ ᱱᱤᱥᱲᱟᱹᱣ ᱨᱚᱰᱚᱡ ᱥᱤᱴᱟᱹ, ᱫᱤᱠᱩᱣᱟᱜ ᱢᱟᱭᱟᱢ ᱛᱮ ᱜᱮᱡ ᱜᱩᱨᱤᱡᱟᱵᱚᱱ ᱵᱷᱤᱴᱟᱹ᱾ ᱥᱤᱫᱩ ᱠᱟᱹᱱᱩ ᱪᱟᱸᱫᱽ ᱵᱷᱟᱭᱨᱳ ᱛᱤᱨᱮ ᱥᱟᱵ ᱦᱟᱵᱟ ᱦᱟᱹᱛᱭᱟᱹᱨ, ᱮᱱᱮᱡ ᱵᱤᱧ ᱠᱩᱞ ᱛᱟᱹᱨᱩᱵ᱾ ᱥᱮᱴᱮᱨᱮᱱᱟ ᱠᱚ ᱢᱟᱲᱠᱮ ᱢᱩᱞᱟᱹ ᱩᱲᱵᱤ ᱠᱟᱢᱟᱨ, ᱡᱤᱣᱤ ᱟᱞᱟᱭ ᱠᱟᱛᱮ ᱥᱟᱹᱨᱤ ᱥᱟᱨᱱᱟ, ᱟᱹᱫᱤᱵᱟᱹᱥᱤ ᱠᱚ ᱢᱩᱪᱟᱹᱫ ᱢᱟᱭᱟᱢ ᱯᱷᱟᱨᱱᱟ᱾ ᱱᱟᱜᱟᱢ ᱥᱟᱠᱟᱢ ᱨᱮ ᱯᱟᱲᱦᱟᱣ ᱟᱠᱟᱫᱟ ᱯᱮ ᱮᱲᱮ, ᱫᱤᱠᱩ ᱠᱚ ᱵᱩᱡᱷᱟᱹᱣ ᱟᱠᱟᱫ ᱯᱮ ᱡᱷᱚᱛᱚᱢ ᱥᱚᱲᱮ᱾ ᱟᱯᱮ ᱫᱚ ᱚᱞ ᱠᱚᱠᱞᱚ ᱚᱥᱩᱨ ᱠᱟᱛᱮ ᱮᱲᱮᱭᱮᱫ ᱯᱮᱭᱟ ᱠᱚ ᱱᱤᱛ ᱦᱚᱸ ᱡᱮᱛᱮ᱾ ᱚᱱᱟ ᱛᱮᱜᱮ ᱮᱵᱷᱮᱱ ᱮᱱᱟ ᱠᱚ ᱟᱹᱫᱤᱵᱟᱹᱥᱤ, ᱨᱮᱸᱜᱮᱡ ᱚᱨᱮᱡ ᱡᱷᱚᱛᱚᱢ ᱪᱟᱹᱥᱤ᱾ ᱟᱹᱰᱤ ᱠᱚ ᱥᱟᱦᱟᱣ ᱟᱠᱟᱫ ᱱᱟᱦᱟᱪᱟᱨ, ᱪᱟᱹᱭ ᱪᱟᱢᱯᱟ ᱥᱩᱞᱩᱠ ᱥᱚᱝᱥᱟᱨ ᱡᱟᱨᱠᱷᱟᱨ᱾ ᱛᱤᱦᱤᱧ ᱥᱤᱧᱚᱛ ᱨᱮ ᱥᱟᱰᱮᱭᱮᱱᱟ ᱦᱩᱞ ᱥᱟᱠᱣᱟ, ᱛᱟᱨᱠᱚ ᱛᱟᱹᱠᱤᱡᱚᱜ ᱯᱷᱩᱨᱜᱟᱹᱞ ᱨᱟᱦᱟ᱾ ᱵᱤᱨ ᱵᱟᱱᱴᱟᱹ ᱛᱟᱲᱟᱢ ᱛᱷᱟᱨ ᱛᱷᱟᱨᱟ ᱠᱟᱞᱩ ᱠᱟᱴᱟ, ᱦᱮᱞᱮᱡ ᱮᱱᱟᱭ ᱢᱚᱦᱮᱥ ᱫᱟᱨᱚᱜᱟ᱾ ᱦᱩᱞ ᱥᱮᱸᱜᱮᱞ ᱡᱩᱞ ᱮᱱᱟ ᱫᱷᱟᱹᱣ ᱫᱷᱟᱹᱣ, ᱦᱟᱥᱟ ᱵᱤᱨ ᱵᱷᱟᱥᱟ ᱫᱮᱱ ᱛᱟᱞᱮ ᱫᱟᱣ, ᱟᱯᱮᱭᱟᱜ ᱨᱚᱰᱚᱡ ᱠᱚᱪᱞᱚᱱ ᱟᱫᱚ ᱵᱟᱞᱮ ᱥᱟᱦᱟᱣ᱾ ᱟᱞᱮᱭᱟᱜ ᱦᱚᱠ ᱟᱹᱭᱫᱟᱹᱨ ᱦᱩᱞ ᱠᱟᱛᱮ ᱞᱮ ᱦᱟᱛᱟᱣ᱾ ᱡᱚᱦᱟᱨ᱾ ᱟᱵᱚᱣᱟᱜ ᱜᱚᱨᱚᱵᱽ, ᱟᱵᱚᱣᱟᱜ ᱟᱥᱟ, ᱟᱵᱚᱣᱟᱜ ᱥᱟᱱᱛᱟᱲᱤ ᱵᱷᱟᱥᱟ᱾ ᱟᱢᱟᱜ ᱠᱚᱲᱟᱢ ᱨᱮ, ᱟᱢᱟᱜ ᱠᱟᱱᱴᱟ ᱨᱮ ᱛᱤᱱᱟᱹᱜ ᱥᱩᱠ, ᱥᱟᱶᱟᱨ, ᱫᱩᱞᱟᱹᱲ ᱨᱟᱥᱟ᱾ ᱚᱱᱟ ᱯᱟᱹᱨᱥᱤ ᱛᱮᱜᱮ ᱯᱳᱭᱞᱳ ᱚᱣᱟ, ᱚᱣᱟ, ᱦᱚᱦᱚ, ᱭᱩ, ᱵᱟᱵᱟ, ᱨᱟᱜ ᱞᱟᱸᱫᱟ, ᱦᱚᱭ ᱥᱟᱶ ᱢᱮᱥᱟ᱾ ᱪᱮᱫ ᱡᱟᱫᱩ ᱟᱢᱟᱜ ᱨᱟᱦᱟ ᱨᱮ, ᱥᱮᱨᱮᱧ ᱟᱛᱮ ᱥᱤᱭᱳᱜ ᱜᱩᱛᱤ ᱠᱚᱲᱟ, ᱵᱟᱱᱟᱢ ᱟᱛᱮ ᱞᱩᱦᱩᱠᱟᱭ ᱨᱩᱥᱤᱠᱟ, ᱨᱟᱹᱥᱠᱟᱹ ᱜᱮ ᱥᱮᱨᱮᱧ ᱟᱛᱮ ᱦᱩᱲᱩ ᱠᱚ ᱤᱨᱟ ᱪᱟᱹᱥᱤ᱾ ᱚᱱᱟ ᱨᱟᱦᱟ ᱛᱮᱜᱮ ᱨᱟᱶᱟᱣ ᱦᱤᱡᱩᱜ ᱨᱤᱛᱤ ᱛᱤᱨᱭᱳ ᱨᱟᱦᱟ᱾ ᱚᱠᱟᱨᱮ ᱢᱮᱱᱟᱜ ᱱᱚᱝᱠᱟᱱ ᱯᱟᱹᱨᱥᱤ, ᱨᱮᱭᱟᱲ ᱜᱚᱫᱚᱜ ᱢᱚᱱᱮ ᱡᱤᱣᱤ᱾ ᱨᱟᱢ ᱥᱟᱫᱷᱩ, ᱨᱟᱜᱷᱩ ᱥᱟᱨᱚᱫᱟ, ᱱᱚᱵᱤᱱ ᱵᱤᱫᱩ, ᱨᱚᱵᱤ ᱱᱤᱛᱟᱹᱭ, ᱡᱟᱫᱩ ᱵᱷᱚᱜᱽᱞᱟ, ᱚᱱᱟ ᱨᱮᱱᱟᱜ ᱦᱮᱲᱮᱢ ᱨᱟᱥᱟ ᱜᱟᱜ ᱞᱮᱫᱟ ᱠᱚ ᱞᱤᱞᱤ ᱵᱤᱪᱷᱤ ᱵᱟᱥᱟ᱾ ᱡᱟᱫᱩ ᱠᱷᱮᱨᱣᱟᱞ ᱥᱟᱹᱨᱤ ᱫᱷᱚᱨᱚᱢ ᱵᱷᱟᱵᱽᱱᱟ ᱪᱮᱫ ᱨᱮ ᱪᱤᱠᱟᱹᱭᱮᱱᱟ ᱰᱚᱢᱵᱮ ᱵᱟᱦᱟ? ᱟᱹᱜᱩᱭᱮᱱᱟ ᱡᱤᱛᱠᱟᱹᱨ ᱢᱟᱞᱟ ᱫᱤᱥᱚᱢ ᱥᱚᱨᱮᱥ, ᱫᱮᱥ ᱫᱤᱥᱚᱢ ᱛᱟᱞᱟ ᱫᱟᱞᱟᱭ ᱫᱟᱞᱟᱭ ᱯᱟᱹᱨᱥᱤ ᱯᱚᱦᱟ᱾ ᱡᱚᱦᱟᱨ᱾ ᱱᱤᱛᱚᱜ ᱡᱟᱦᱟᱸ ᱚᱱᱚᱬᱦᱮ ᱵᱚᱱ ᱟᱸᱡᱚᱢ ᱠᱮᱫᱟ, ᱜᱩᱨᱟᱹᱭ ᱠᱤᱥᱠᱩ ᱚᱱᱚᱬᱦᱮ ᱯᱟᱲᱦᱟᱣ ᱠᱟᱛᱮ ᱟᱸᱡᱚᱢᱟᱜ ᱵᱚᱱᱟ᱾ ᱩᱱᱤᱭᱟᱜ ᱡᱟᱦᱟᱸ ᱯᱩᱛᱷᱤ ᱥᱤᱨᱯᱟᱹᱭ ᱧᱟᱢ ᱟᱠᱟᱫ, ᱱᱤᱛ ᱦᱚᱸ ᱡᱟᱦᱟᱸᱭ ᱟᱹᱣᱨᱤ ᱵᱚᱱ ᱯᱟᱲᱦᱟᱣᱟ, ᱱᱤᱛ ᱦᱚᱸ ᱡᱟᱦᱟᱸᱭ ᱟᱹᱣᱨᱤ ᱵᱚᱱ ᱧᱮᱞᱟ, ᱩᱱᱠᱩ ᱠᱚᱴᱷᱮᱱ ᱱᱚᱣᱟ ᱯᱩᱛᱷᱤ ᱰᱚᱭᱞᱚᱝ ᱪᱮᱬᱮᱭᱟᱜ ᱜᱚᱞ, ᱩᱱᱠᱩ ᱠᱚ ᱱᱚᱣᱟ ᱯᱩᱛᱷᱤ ᱛᱚᱞᱟᱥ ᱠᱟᱛᱮ ᱯᱟᱲᱦᱟᱣ ᱛᱟᱵᱚᱱ ᱯᱮ᱾ ᱟᱯᱮ ᱦᱚᱸ ᱱᱚᱣᱟ ᱚᱱᱚᱬᱦᱮ ᱠᱚᱨᱮᱱᱟᱜ ᱟᱹᱱᱟᱹᱭᱠᱟᱹᱣ ᱦᱟᱹᱴᱤᱧ ᱛᱟᱵᱚᱱ ᱯᱮ᱾ ᱟᱨ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱞᱟᱦᱟᱭ ᱨᱮ ᱜᱚᱲᱚ ᱮᱢ ᱛᱟᱵᱚᱱ ᱯᱮ᱾ ᱡᱚᱦᱟᱨ ᱜᱮ, ᱤᱧ ᱫᱚ ᱨᱟᱢ ᱠᱚᱢᱚᱞ ᱢᱩᱨᱢᱩ᱾ ᱛᱤᱦᱤᱧ ᱱᱚᱣᱟ ᱫᱷᱟᱹᱨᱛᱤ ᱡᱟᱠᱟᱛ ᱜᱚ ᱯᱟᱹᱨᱥᱤ ᱢᱟᱦᱟ ᱨᱮ ᱛᱮᱦᱮᱧ ᱤᱧ ᱵᱟᱨᱭᱟ ᱚᱱᱚᱬᱦᱮ ᱞᱟᱹᱭ ᱠᱟᱛᱮ ᱤᱧ ᱟᱸᱡᱚᱢ ᱟᱵᱚᱱ ᱠᱟᱱᱟ᱾ ᱤᱧᱟᱹᱜ ᱜᱮ ᱚᱞ᱾ ᱯᱳᱭᱞᱳ ᱚᱱᱚᱬᱦᱮ, ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱶᱛᱟ ᱵᱟᱭᱟᱨ᱾ ᱨᱟᱡᱽᱟᱹᱨᱤ ᱡᱤᱛᱠᱟᱹᱨ, ᱡᱤᱛᱠᱟᱹᱨ, ᱤᱧᱤᱧ ᱩᱯᱟᱹᱥᱟ, ᱟᱢ ᱫᱚᱢ ᱢᱟᱹᱨ᱾ ᱟᱢᱮᱢ ᱩᱰᱩᱠᱟ ᱨᱮᱜᱽᱲᱟ ᱴᱟᱢᱟᱠ, ᱟᱜᱼᱥᱟᱨ ᱠᱟᱹᱯᱤ ᱡᱷᱟᱠ ᱡᱷᱟᱠ᱾ ᱟᱢᱟᱜ ᱟᱹᱨᱤ ᱦᱤᱛᱞᱟᱹᱭ ᱦᱤᱛᱞᱟᱹᱭ, ᱵᱤᱵᱟᱹᱫᱤᱭᱟᱹ ᱠᱚᱫᱚ ᱵᱤᱫᱞᱟᱹᱭ ᱵᱤᱫᱞᱟᱹᱭ᱾ ᱮᱦᱚ ᱥᱩᱥᱟᱹᱨᱤᱭᱟᱹ, ᱦᱟᱯᱮ ᱛᱤᱸᱜᱩᱱ ᱢᱮ, ᱟᱹᱪᱩᱨ ᱠᱟᱛᱮᱫ ᱢᱟ ᱟᱛᱮᱱ ᱢᱮ᱾ ᱚᱠᱚᱭᱟᱜ ᱚᱛᱮ ᱢᱩᱦᱤᱢ ᱟᱲᱟᱝ, ᱧᱩᱛᱟᱹᱛ ᱡᱟᱦᱟᱸ ᱨᱮ ᱠᱟᱲᱟᱝ ᱠᱟᱲᱟᱝ, ᱦᱮᱸᱫᱮ ᱦᱚᱲᱢᱚ ᱚᱲᱮᱡ ᱞᱩᱜᱽᱲᱤ, ᱡᱟᱸᱜᱟ ᱨᱮ ᱡᱷᱤᱱ ᱠᱚᱪᱞᱚᱱ ᱥᱤᱠᱲᱤ, ᱠᱩᱢᱵᱟᱹ ᱚᱲᱟᱜ ᱨᱮ ᱜᱟᱭᱟ ᱜᱩᱭᱩ, ᱯᱟᱪᱮᱫ ᱩᱱᱤ ᱫᱚ ᱠᱷᱮᱨᱣᱟᱞ ᱟᱭᱩ᱾ ᱟᱢᱟᱜ ᱥᱟᱹᱣᱠᱟᱹᱨᱤ, ᱨᱟᱡᱽ ᱠᱚᱣᱟᱜ ᱟᱹᱨᱤ, ᱨᱮᱡ ᱟᱠᱟᱫᱮᱭᱟᱭ ᱫᱟᱠᱟ ᱛᱷᱟᱹᱨᱤ᱾ ᱟᱢ ᱠᱷᱟᱹᱛᱤᱨ ᱜᱮ ᱧᱟᱸᱜᱟᱞ ᱧᱟᱸᱜᱟᱞ, ᱡᱟᱦᱮᱨ ᱜᱟᱲ ᱦᱚᱸ ᱫᱷᱤᱸᱜᱟᱹᱞ ᱥᱟᱸᱜᱟᱞ᱾ ᱟᱭᱟᱜ ᱫᱷᱚᱨᱚᱢ, ᱟᱡ ᱨᱮᱱ ᱦᱚᱯᱚᱱ, ᱡᱟᱣ ᱫᱤᱱ ᱥᱤᱠ ᱠᱷᱟᱹᱞᱤ ᱠᱚᱨᱚᱫᱷᱚᱱ᱾ ᱥᱟᱸᱠᱚ ᱟᱛᱟᱭᱮᱢ ᱪᱷᱩᱣᱟᱹᱛ ᱟᱠᱟᱫ, ᱨᱮᱡ ᱟᱠᱟᱫᱮᱭᱟᱢ ᱰᱷᱟᱠᱟ ᱴᱟᱢᱟᱠ, ᱛᱤᱢ ᱡᱷᱤᱠᱱᱟᱹᱣ ᱦᱚᱴᱚᱜ ᱥᱤᱨᱮᱢ ᱯᱷᱩᱞᱟᱹᱣ, ᱥᱞᱳᱜᱟᱱ ᱥᱞᱳᱜᱟᱱ ᱛᱮ ᱫᱤᱥᱚᱢᱮᱢ ᱫᱩᱞ ᱫᱩᱞᱟᱹᱣ᱾ ᱟᱢ ᱫᱚ ᱵᱟᱝᱢᱟ ᱥᱩᱥᱟᱹᱨᱤᱭᱟᱹ, ᱱᱚᱣᱟ ᱫᱤᱥᱚᱢ ᱫᱚᱨᱚᱫᱤᱭᱟᱹ᱾ ᱚᱠᱟ ᱫᱤᱥᱚᱢ? ᱚᱠᱚᱭᱟᱜ ᱫᱤᱥᱚᱢ? ᱞᱟᱹᱭ ᱫᱟᱢ ᱡᱟᱦᱟᱸ ᱵᱷᱟᱨᱚᱛ ᱫᱤᱥᱚᱢ, ᱵᱟᱲᱟᱭᱟᱢ ᱱᱚᱣᱟ ᱫᱤᱥᱚᱢ ᱚᱠᱚᱭᱟᱜ? ᱚᱠᱚᱭ ᱠᱚ ᱡᱚᱨᱚ ᱞᱮᱫᱟ ᱡᱷᱟᱨ ᱡᱷᱟᱨ ᱩᱫᱽᱜᱟᱹᱨ ᱫᱟᱜ? ᱠᱩᱞ ᱵᱟᱱᱟ ᱥᱟᱶ ᱛᱟᱯᱟᱢ ᱠᱟᱛᱮ, ᱵᱤᱨ ᱵᱩᱨᱩ ᱢᱟᱜ ᱯᱷᱟᱨᱪᱟ ᱠᱟᱛᱮ, ᱩᱭᱦᱟᱹᱨ ᱞᱮᱢ ᱦᱚᱸ ᱯᱟᱹᱦᱤᱞ ᱵᱤᱫᱟᱹᱞ, ᱚᱠᱚᱭ ᱠᱚ ᱛᱮᱭᱟᱨᱟᱫ ᱢᱮ ᱢᱮᱞᱟᱱ ᱵᱟᱠᱷᱳᱞ? ᱯᱟᱲᱦᱟᱣ ᱞᱮᱢ ᱦᱚᱸ ᱵᱷᱟᱨᱚᱛ ᱱᱟᱜᱟᱢ, ᱧᱟᱢᱟᱢ ᱩᱴᱤ ᱩᱴᱤ ᱥᱟᱱᱟᱢ᱾ ᱦᱟᱹᱠᱩ ᱦᱟᱹᱠᱩ ᱨᱚᱴᱮ ᱢᱟᱱᱛᱟᱨ, ᱫᱤᱱᱟᱹᱢ ᱫᱤᱱᱟᱹᱢ ᱵᱷᱩᱞᱟᱹᱣ ᱠᱚ ᱥᱟᱱᱛᱟᱲ, ᱮᱢᱚᱜ ᱞᱟᱹᱭᱛᱮ ᱟᱫᱚᱛ ᱟᱹᱭᱫᱟᱹᱨ, ᱩᱠᱩᱨ ᱛᱟᱢ ᱦᱚᱸ ᱟᱢᱟᱜ ᱩᱭᱦᱟᱹᱨ? ᱪᱮᱫᱟᱜ ᱦᱚ ᱛᱚᱵᱮ ᱫᱷᱚᱨᱚᱢ ᱦᱟᱹᱛᱭᱟᱹᱨ ᱢᱟᱭᱟᱝ ᱛᱮ ᱜᱟᱵᱟᱣ ᱠᱟᱛᱮ ᱞᱟᱹᱭ ᱫᱟᱢ ᱡᱤᱛᱠᱟᱹᱨ, ᱡᱤᱛᱠᱟᱹᱨ, ᱡᱤᱛᱠᱟᱹᱨ? ᱡᱟᱹᱛᱤᱭᱟᱹᱨᱤ ᱥᱟᱯᱟᱵ ᱨᱮᱜᱽᱲᱟ ᱴᱟᱢᱟᱠ ᱫᱩᱞ ᱫᱩᱞᱟᱹᱣ ᱠᱟᱛᱮ ᱛᱟᱹᱦᱩᱢ ᱦᱮᱠᱟᱛ᱾ ᱥᱚᱢᱟᱡᱽ ᱡᱟᱦᱟᱸ ᱨᱮ ᱪᱷᱩᱣᱟᱹᱛᱚᱜ ᱠᱟᱱᱟ, ᱦᱩᱞᱥᱟᱹᱭ ᱴᱟᱢᱟᱠ ᱫᱚ ᱵᱟᱝ ᱥᱟᱰᱮ ᱠᱟᱱᱟ᱾ ᱟᱫᱚ ᱵᱟᱝ, ᱥᱚᱱᱛᱚᱨᱚᱜ ᱢᱮ, ᱞᱤᱠᱷᱨᱟᱹ ᱟᱢᱟᱜ ᱠᱷᱮᱞ ᱵᱟᱹᱜᱤ ᱢᱮ᱾ ᱟᱹᱪᱩᱨ ᱠᱟᱛᱮ ᱠᱚᱭᱚᱜ ᱞᱮᱢ ᱦᱳ, ᱵᱩᱠᱟᱹ ᱚᱠᱟᱨᱮ ᱛᱚᱯᱟᱛᱟᱢ ᱦᱳ, ᱦᱩᱫᱤᱥ ᱠᱟᱛᱮ ᱧᱮᱞ ᱢᱮᱥᱮ ᱟᱢ, ᱠᱟᱹᱯᱤ ᱰᱚᱜᱽ ᱨᱮ ᱚᱠᱚᱭᱟᱜ ᱢᱟᱨᱟᱝ? ᱫᱚᱥᱟᱨ ᱚᱱᱚᱬᱦᱮ, ᱚᱱᱚᱬᱦᱮ ᱨᱮᱱᱟᱜ ᱧᱩᱛᱩᱢ ᱞᱟᱹᱲᱦᱟᱹᱭ᱾ ᱞᱟᱹᱲᱦᱟᱹᱭ ᱛᱤᱦᱤᱧ ᱵᱟᱧᱪᱟᱜ ᱨᱮᱱᱟᱜ, ᱞᱟᱹᱲᱦᱟᱹᱭ ᱛᱟᱦᱮᱱ ᱨᱮᱱᱟᱜ, ᱞᱟᱹᱲᱦᱟᱹᱭ ᱛᱤᱦᱤᱧ ᱟᱹᱫᱟᱹᱭ ᱨᱮᱱᱟᱜ ᱡᱟᱦᱟᱸ ᱵᱟᱠᱷᱨᱟ ᱢᱮᱱᱟᱜ᱾ ᱜᱚᱡ ᱞᱟᱦᱟ ᱫᱚ ᱟᱞᱚᱢ ᱜᱩᱡᱩᱜ, ᱞᱩᱸᱰᱩ ᱢᱮᱫᱦᱟ ᱧᱮᱞᱛᱮ, ᱟᱢ ᱦᱚᱸ ᱠᱟᱱᱟᱢ ᱵᱤᱨ ᱵᱟᱱᱴᱟ, ᱩᱢᱟᱹᱱ ᱢᱮ ᱟᱢ ᱛᱤᱸᱜᱩᱱ ᱛᱮ᱾ ᱞᱟᱹᱲᱦᱟᱹᱭ ᱨᱮᱱᱟᱜ ᱚᱨᱡᱚ ᱛᱤᱦᱤᱧ ᱟᱢ ᱴᱷᱮᱱ ᱜᱮ ᱜᱚᱴᱟᱜᱼᱟ, ᱡᱩᱫᱤᱢ ᱧᱤᱨᱚᱜ ᱢᱟᱲᱟᱝ ᱨᱮᱜᱮ, ᱛᱚᱵᱮᱢ ᱢᱚᱦᱚᱨ ᱢᱮᱴᱟᱜᱼᱟ᱾ ᱥᱚᱱᱚᱛ ᱦᱚᱨ ᱨᱮ ᱢᱮᱱᱟᱢ ᱡᱩᱫᱤ, ᱢᱟᱨᱟᱝ ᱵᱩᱨᱩᱭ ᱟᱥᱤᱥᱟᱢ, ᱞᱟᱹᱲᱦᱟᱹᱭ ᱵᱮᱜᱚᱨ ᱪᱮᱫ ᱦᱚᱸ ᱵᱟᱹᱱᱩᱜ, ᱞᱟᱹᱲᱦᱟᱹᱭ ᱞᱟᱹᱜᱤᱫ ᱜᱮ ᱡᱟᱱᱟᱢ᱾ ᱡᱚᱦᱟᱨ᱾ ᱠᱟᱨᱟᱢ ᱵᱤᱫ ᱠᱟᱛᱮ᱾ ᱠᱟᱨᱟᱢ ᱵᱤᱫ ᱠᱟᱛᱮ ᱛᱟᱦᱮᱱᱟ ᱫᱚ ᱛᱤᱱ ᱫᱤᱱ? ᱦᱟᱱᱮ ᱚᱠᱟ ᱞᱚᱜᱽᱱᱚ ᱨᱮ, ᱤᱧᱟᱹᱜ ᱦᱟᱹᱨᱭᱟᱹᱲ ᱡᱤᱣᱤ ᱥᱮᱨᱢᱟ ᱞᱚᱜᱽᱱᱚ ᱨᱮ ᱞᱮᱞ ᱨᱟᱦᱞᱟ ᱥᱟᱥᱟᱝ ᱜᱤᱨᱩ ᱠᱟᱛᱮ ᱩᱯᱮᱞ ᱮᱱᱟᱭ ᱥᱚᱱᱮᱨ ᱥᱟᱹᱜᱩᱱ ᱥᱤᱧ ᱵᱚᱸᱜᱟ ᱵᱮᱲᱟ᱾ ᱰᱤᱜᱽ ᱰᱤᱜᱽ ᱢᱟᱨᱥᱟᱞ ᱛᱟᱨᱟᱥ ᱛᱮ ᱠᱩᱪᱤ ᱢᱚᱱᱮ ᱦᱟᱛᱣᱟ᱾ ᱴᱷᱤᱠ ᱤᱱᱟᱹ ᱞᱚᱜᱽᱱᱚ ᱨᱮᱜᱮ ᱤᱧᱟᱹᱜ ᱚᱱᱛᱚᱨ ᱫᱟᱦᱟ ᱨᱮ ᱵᱟᱦᱟ ᱞᱮᱱᱟᱭ ᱢᱟᱹᱦᱤᱨ ᱢᱚᱱ ᱯᱚᱭᱨᱮᱱᱮ ᱵᱟᱦᱟ᱾ ᱢᱤᱫ ᱯᱩᱥᱟᱹ ᱢᱟᱭᱟ ᱢᱳᱦ ᱢᱟᱨᱥᱟᱞ ᱟᱥᱛᱮ ᱧᱟᱢ ᱟᱥᱛᱮ ᱟᱢᱟᱜ ᱜᱟᱭ ᱫᱚᱢ ᱫᱩᱞᱟᱹᱲ ᱡᱚᱦᱟ ᱥᱟᱰᱮ᱾ ᱢᱮᱱᱠᱷᱟᱱ ᱚᱱᱟ ᱞᱚᱜᱽᱱᱚ ᱛᱟᱦᱮᱸ ᱠᱟᱱᱟ ᱢᱤᱫ ᱰᱚᱸᱰ ᱨᱮ᱾ ᱫᱟᱜ ᱜᱟᱨᱥᱤᱠ ᱛᱟᱦᱮᱸ ᱠᱟᱱᱟᱢ ᱯᱚᱭᱨᱟᱱᱤ ᱡᱤᱣᱤ ᱡᱩᱨᱤ ᱪᱤᱱᱛᱮ᱾ ᱚᱱᱟ ᱛᱮᱲᱚᱝ ᱚᱠᱟ ᱵᱟᱨ ᱪᱚ ᱩᱢᱮᱨ ᱥᱟᱹᱲᱤᱢᱮᱢ ᱟᱸᱜᱮ ᱞᱮᱱᱟ᱾ ᱛᱚᱠᱷᱟᱱ ᱯᱚᱭᱨᱟᱱᱤ ᱠᱟᱨᱟᱢ ᱵᱤᱫ ᱠᱟᱛᱮ ᱛᱟᱦᱮᱱᱟ ᱫᱚ ᱛᱤᱱ ᱫᱤᱱ? ᱯᱚᱭᱨᱟᱱᱤ ᱵᱩᱡᱮᱫ ᱱᱤᱛ ᱢᱮᱫ ᱠᱤᱱ ᱟᱞᱟᱫ ᱩᱞᱩ ᱠᱚᱭᱚᱜ ᱜᱮ ᱢᱚᱱ ᱥᱮᱨᱢᱟ ᱥᱮᱫ᱾ ᱦᱤᱨᱚᱢ ᱛᱮ ᱛᱟᱠᱚ ᱛᱩᱲᱤ ᱵᱷᱟᱥᱤ ᱰᱟᱠ ᱰᱟᱠ ᱤᱯᱤᱞ ᱞᱮᱸᱜᱮᱫ᱾ ᱟᱨ ᱟᱢ ᱯᱚᱭᱨᱟᱱᱤ ᱡᱤᱣᱤ ᱡᱩᱨᱤ ᱵᱮᱲᱟ ᱠᱷᱟᱱ ᱟᱹᱨᱩ ᱯᱷᱮᱨᱟᱣ ᱠᱟᱛᱮ ᱨᱩᱯ ᱟᱦᱞᱟ ᱥᱟᱡᱽ ᱠᱟᱛᱮ ᱧᱤᱫᱟᱹ ᱵᱮᱲᱟ ᱪᱟᱸᱫᱚ ᱠᱟᱨᱛᱮ ᱦᱮᱱᱟᱢᱟ᱾ ᱛᱤᱱᱟᱹᱜ ᱢᱚᱡᱽ ᱩᱱᱠᱚ ᱛᱟᱞᱟ ᱨᱤᱞᱟᱹᱢᱟᱞᱟ᱾ ᱦᱟᱭ ᱚᱵᱷᱟᱜᱤᱭᱟᱹ ᱯᱚᱭᱨᱟᱱᱤ ᱠᱟᱨᱟᱢ ᱵᱤᱫ ᱠᱟᱛᱮ ᱛᱟᱭ ᱛᱟᱦᱮᱱᱟᱭ ᱛᱤᱱ ᱫᱤᱱ? ᱠᱟᱨᱟᱢ ᱵᱤᱫ ᱠᱟᱛᱮ᱾ ᱡᱚᱦᱟᱨ᱾ ᱵᱤᱡᱽᱞᱤ ᱢᱟᱱᱰᱤ, ᱵᱤᱫᱩᱵᱷᱩᱥᱚᱱ ᱢᱟᱱᱰᱤ, ᱡᱟᱦᱟᱸᱭ ᱫᱚ ᱵᱤᱡᱽᱞᱤ ᱧᱩᱛᱩᱢ ᱛᱮ ᱚᱱᱚᱬᱦᱮ ᱠᱚᱭ ᱚᱞ ᱤᱫᱤᱭᱮᱫᱟ ᱯᱩᱛᱷᱤ ᱯᱟᱛᱷᱟᱢ ᱨᱮ᱾ ᱚᱱᱟ ᱯᱩᱛᱷᱤ ᱞᱟᱣᱟᱞᱟᱛᱮ ᱢᱤᱫᱴᱟᱝ ᱯᱩᱛᱷᱤ ᱩᱪᱷᱟᱹᱱ ᱟᱠᱟᱫᱟᱭ᱾ ᱚᱱᱟ ᱯᱩᱛᱷᱤ ᱥᱟᱱᱟᱢ ᱠᱚᱜᱮ ᱯᱟᱲᱦᱟᱣ ᱛᱟᱵᱚᱱ ᱯᱮ, ᱟᱹᱰᱤ ᱱᱟᱯᱟᱭ ᱱᱟᱯᱟᱭ ᱚᱱᱚᱬᱦᱮ ᱢᱮᱱᱟᱜᱼᱟ᱾ ᱟᱨ ᱟᱯᱮ ᱦᱚᱸ ᱚᱱᱟ ᱯᱩᱛᱷᱤ ᱯᱟᱲᱦᱟᱣ ᱠᱟᱛᱮ ᱨᱟᱹᱥᱠᱟᱹ ᱥᱚᱫᱚᱨ ᱛᱟᱵᱚᱱ ᱯᱮ ᱡᱮ ᱱᱩᱭ ᱚᱱᱚᱞᱤᱭᱟᱹ ᱟᱨᱦᱚᱸ ᱚᱞ ᱵᱤᱞ ᱨᱮ ᱟᱨᱚ ᱫᱟᱲᱮ ᱧᱟᱢ ᱢᱟᱭ, ᱫᱟᱲᱮ ᱥᱟᱧᱪᱟᱣᱟᱭ ᱢᱟ᱾ ᱟᱨ ᱥᱟᱱᱟᱢ ᱧᱮᱧᱮᱞᱤᱭᱟᱹ ᱠᱚ, ᱥᱟᱱᱟᱢ ᱯᱩᱛᱷᱤ ᱥᱟᱱᱛᱟᱲᱤ ᱥᱟᱶᱦᱮᱫ ᱫᱚᱨᱚᱫᱤᱭᱟᱹ ᱠᱚ, ᱱᱚᱣᱟ ᱯᱩᱛᱷᱤ ᱯᱟᱲᱦᱟᱣ ᱞᱮ ᱛᱟᱵᱚᱱ ᱯᱮ ᱟᱨ ᱥᱟᱱᱛᱟᱲᱤ ᱥᱟᱶᱦᱮᱫ ᱨᱮ ᱜᱚᱲᱚ ᱥᱚᱯᱚᱦᱚᱫ ᱮᱢ ᱛᱟᱵᱚᱱ ᱯᱮ᱾ ᱞᱟᱦᱟ ᱤᱫᱤᱜ ᱢᱮ, ᱢᱤᱫ ᱫᱤᱱ ᱫᱚ ᱡᱤᱛᱠᱟᱹᱨᱚᱜ ᱜᱮᱭᱟᱢ᱾ ᱫᱩᱠ ᱦᱟᱨᱠᱮᱛ ᱥᱟᱦᱟᱣ ᱠᱟᱛᱮ ᱛᱮᱦᱮᱧ ᱟᱢ ᱢᱚᱱᱮ ᱠᱮᱴᱮᱡ ᱛᱟᱢ, ᱡᱤᱛᱠᱟᱹᱨᱚᱜ ᱜᱮᱭᱟᱢ᱾ ᱟᱢ ᱚᱠᱛᱮ ᱠᱚᱭᱚᱜ ᱠᱮᱜᱼᱟᱹᱧ ᱦᱟᱱᱛᱮ ᱱᱟᱛᱮ, ᱰᱟᱦᱟᱨ ᱫᱷᱟᱨᱮ ᱨᱮᱢᱟ ᱥᱚᱨᱚᱜ ᱯᱩᱨᱤ ᱵᱟᱨᱟᱠ᱾ ᱫᱩᱞᱟᱹᱲ ᱫᱚ ᱪᱮᱫ ᱠᱟᱱᱟ ᱤᱧ ᱫᱚ ᱵᱟᱹᱧ ᱵᱟᱲᱟᱭᱟ᱾ ᱦᱚᱲ ᱠᱚ ᱢᱤᱛᱟᱹᱧ ᱩᱫᱽᱢᱟᱹᱴᱟᱭᱟ, ᱦᱟᱱᱛᱮ ᱱᱟᱛᱮ ᱵᱟᱲᱟᱭᱟ᱾